ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱫᱚ ᱱᱚᱣᱟ ᱵᱷᱤᱰᱤᱭᱳ ᱫᱚ ᱦᱟᱸᱜ ᱚᱱᱠᱟ ᱪᱮᱫ ᱦᱚᱸ ᱮᱱᱴᱟᱨᱴᱮᱱᱢᱮᱱᱴ ᱵᱷᱤᱰᱤᱭᱳ ᱫᱚ ᱦᱟᱸᱜ ᱵᱟᱝ ᱠᱟᱱᱟ᱾ ᱟᱫᱚ ᱤᱧᱟᱹᱜ ᱠᱟᱛᱷᱟ ᱜᱮ ᱦᱟᱸᱜ, ᱯᱟᱨᱥᱚᱱᱟᱞ ᱠᱟᱛᱷᱟ ᱜᱮ ᱦᱟᱸᱜ ᱠᱤᱪᱷᱩ ᱜᱟᱱᱤᱧ ᱞᱟᱹᱭ ᱥᱚᱫᱚᱨ ᱞᱟᱹᱜᱤᱫᱼᱟ᱾ ᱯᱟᱨᱥᱚᱱᱟᱞ ᱠᱟᱛᱷᱟ ᱢᱮᱱ ᱫᱚ ᱦᱟᱸᱜ ᱮᱠᱡᱟᱢ ᱨᱤᱞᱮᱴᱮᱰ ᱠᱟᱛᱷᱟ, ᱪᱮᱫᱟᱜ ᱥᱮ ᱟᱜᱟᱢ ᱫᱤᱱ ᱨᱮ ᱦᱟᱸᱜ ᱤᱧᱟᱹᱜ ᱦᱚᱸ ᱮᱠᱡᱟᱢ ᱠᱚ ᱢᱮᱱᱟᱜ ᱠᱟᱜᱼᱟ᱾ ᱟᱫᱚ ᱡᱚᱛᱚ ᱡᱤᱱᱤᱥ ᱜᱤᱧ ᱥᱮᱭᱟᱨ ᱟᱹᱜᱩ ᱠᱟᱜᱼᱟ ᱥᱳᱥᱟᱞ ᱢᱤᱰᱤᱭᱟ ᱨᱮ, ᱚᱱᱟ ᱠᱷᱟᱹᱛᱤᱨ ᱱᱚᱣᱟ ᱠᱟᱛᱷᱟ ᱦᱚᱸ ᱥᱮᱭᱟᱨ ᱵᱟᱠᱷᱨᱟ ᱛᱮ ᱱᱚᱣᱟ ᱵᱷᱤᱰᱤᱭᱳᱧ ᱵᱮᱱᱟᱣᱮᱫᱼᱟ᱾ ᱟᱫᱚ ᱠᱟᱛᱷᱟ ᱱᱚᱝᱠᱟᱜᱼᱟ, ᱡᱟᱦᱟᱸᱭ ᱠᱚ ᱥᱳᱥᱟᱞ ᱢᱤᱰᱤᱭᱟ ᱨᱮ ᱟᱯᱰᱮᱴ ᱠᱚ ᱛᱟᱦᱮᱱ ᱠᱟᱱᱟ, ᱡᱩᱫᱤ ᱴᱟᱴᱠᱟ ᱜᱮ ᱩᱱᱠᱩ 10 ᱫᱤᱱ ᱵᱟᱠᱷᱟᱡ 5 ᱫᱤᱱ ᱡᱩᱫᱤ ᱩᱱᱠᱩ ᱠᱚ ᱜᱮᱯᱚᱜᱼᱟ ᱟᱨ ᱵᱟᱠᱷᱟᱡ ᱥᱳᱥᱟᱞ ᱢᱤᱰᱤᱭᱟ ᱛᱮ ᱡᱩᱫᱤ ᱵᱟᱠᱚ ᱦᱤᱡᱩᱜᱼᱟ, ᱩᱱ ᱡᱚᱠᱷᱟᱜ ᱫᱚᱢ ᱯᱟᱱᱛᱮ ᱵᱟᱲᱟᱭᱟ᱾ ᱛᱤᱱ ᱵᱷᱳᱨ ᱦᱟᱸᱜ ᱥᱳᱥᱟᱞ ᱢᱤᱰᱤᱭᱟ ᱨᱮ ᱦᱮᱱᱟᱭᱟ, ᱵᱩᱜᱤ ᱵᱟᱹᱲᱤᱡ ᱡᱚᱛᱚ ᱦᱚᱲ ᱜᱮ, ᱵᱮᱥ ᱦᱚᱲ ᱠᱷᱟᱱ ᱢᱟ ᱵᱮᱥᱟᱜ ᱮᱢ ᱠᱚᱢᱮᱱᱴᱮᱜᱼᱟ, ᱵᱩᱜᱤ ᱵᱟᱹᱲᱤᱡ ᱢᱟᱱᱮ ᱠᱷᱟᱨᱟᱯ ᱠᱷᱟᱱ ᱢᱟ ᱦᱟᱸᱜ ᱠᱷᱟᱨᱟᱯᱟᱜ ᱮᱢ ᱠᱚᱢᱮᱱᱴᱮᱜᱼᱟ, ᱚᱠᱚᱭ ᱛᱟᱨ ᱠᱩᱥᱤᱭᱟᱜ ᱠᱟᱱᱟᱭ, ᱚᱠᱚᱭ ᱵᱟᱭ ᱠᱩᱥᱤᱭᱟᱜ ᱠᱟᱱᱟᱭ᱾ ᱢᱮᱱᱠᱷᱟᱱ ᱩᱱᱤ ᱦᱚᱲ ᱜᱮ ᱦᱟᱸᱜ ᱡᱟᱦᱟᱸᱭ ᱥᱳᱥᱟᱞ ᱢᱤᱰᱤᱭᱟ ᱨᱮ ᱫᱤᱱ ᱜᱮ ᱦᱤᱡᱩᱜ ᱠᱟᱱᱟᱭ, ᱩᱱᱤ ᱡᱩᱫᱤ 10 ᱫᱤᱱ ᱵᱟᱠᱷᱨᱟ ᱠᱤ ᱢᱤᱫ ᱪᱟᱸᱫᱚ ᱵᱟᱠᱷᱨᱟ ᱵᱟᱭ ᱦᱤᱡᱩᱜᱼᱟ ᱥᱳᱥᱟᱞ ᱢᱤᱰᱤᱭᱟ ᱛᱮ, ᱟᱫᱚ ᱯᱟᱱᱛᱮᱢ ᱪᱷᱩᱴᱟᱹᱜ ᱟᱭᱟ, ᱩᱱᱤᱭᱟᱜ ᱵᱷᱤᱰᱤᱭᱳ ᱢᱟ ᱵᱟᱝ ᱦᱤᱡᱩᱜ ᱠᱟᱱᱟ, ᱩᱱᱤ ᱦᱚᱲᱴᱟ ᱫᱚᱭ ᱚᱠᱟᱭᱮᱱᱟᱭ, ᱢᱮᱱᱟᱭᱟ ᱥᱮ ᱵᱟᱹᱱᱩᱜ ᱮᱭᱟ, ᱥᱮ ᱯᱟᱞᱮ ᱪᱮᱫ ᱠᱚ ᱮᱴᱠᱮᱴᱚᱬᱮ ᱦᱩᱭᱱᱟ᱾ ᱛᱚ ᱱᱚᱜᱼᱚ ᱱᱚᱝᱠᱟ ᱠᱟᱛᱷᱟ᱾ ᱚᱱᱟ ᱠᱷᱟᱹᱛᱤᱨ ᱥᱳᱥᱟᱞ ᱢᱤᱰᱤᱭᱟ ᱨᱮ ᱤᱧ ᱦᱟᱸᱜ ᱰᱮᱞᱤ ᱜᱮ ᱟᱯᱰᱮᱴ ᱤᱧ ᱛᱟᱦᱮᱱ ᱠᱟᱱᱟ, ᱥᱮᱛᱟᱜ ᱟᱹᱭᱩᱵ ᱟᱨ ᱵᱟᱝ ᱰᱮᱞᱤ ᱫᱷᱟᱨᱟ ᱜᱮ᱾ ᱟᱨ ᱴᱟᱴᱠᱟ ᱜᱮ ᱡᱩᱫᱤ ᱦᱟᱸᱜ ᱤᱧ ᱟᱵᱥᱮᱱᱴᱚᱜᱼᱟ, ᱛᱚᱵᱮ ᱟᱹᱰᱤᱜᱟᱱ ᱵᱷᱤᱭᱩᱣᱟᱨᱥ ᱠᱚ, ᱤᱧ ᱨᱮᱱ ᱥᱟᱵᱥᱠᱨᱟᱭᱵᱟᱨ ᱠᱚ ᱦᱟᱦᱟᱲᱟ ᱨᱮᱠᱚ ᱛᱟᱦᱮᱱᱟ, ᱪᱮᱫ ᱮ ᱪᱤᱠᱟᱹᱭᱮᱱᱟᱭ, ᱪᱮᱫᱟᱜ ᱮ ᱟᱵᱥᱮᱱᱴ ᱮᱱᱟᱭ, ᱡᱟᱦᱟᱱᱟᱜ ᱜᱮ ᱠᱟᱹᱴᱤᱡ ᱮᱴᱠᱮᱴᱚᱬᱮ ᱦᱩᱭ ᱠᱚᱜᱼᱟ ᱠᱤ? ᱛᱚ ᱚᱱᱟ ᱠᱚ ᱠᱞᱤᱭᱟᱨ ᱵᱟᱠᱷᱨᱟ ᱜᱮ ᱱᱚᱣᱟ ᱵᱷᱤᱰᱤᱭᱳ ᱵᱮᱱᱟᱣ ᱦᱩᱭᱩᱜ ᱠᱟᱱᱟ᱾ ᱟᱫᱚ ᱟᱜᱟᱢ ᱫᱤᱱ ᱨᱮ ᱚᱱᱠᱟᱧ ᱵᱷᱟᱹᱵᱤᱭᱮᱫᱼᱟ, ᱯᱟᱞᱤᱧ ᱟᱵᱥᱮᱱᱴ ᱫᱟᱲᱮᱭᱟᱜᱼᱟ᱾ ᱟᱫᱚᱧ ᱪᱮᱥᱴᱟᱭᱟ ᱵᱟᱝ ᱟᱵᱥᱮᱱᱴ ᱵᱟᱠᱷᱨᱟ, ᱢᱮᱱᱠᱷᱟᱱ ᱮᱱᱛᱮ ᱨᱮᱦᱚᱸ ᱡᱩᱫᱤ ᱵᱟᱭᱪᱟᱱᱥ ᱟᱵᱥᱮᱱᱴ ᱜᱚᱫᱚᱜᱼᱟ, ᱛᱚᱵᱮ ᱚᱱᱟ ᱨᱮᱱᱟᱜ ᱨᱤᱡᱚᱱ ᱫᱚ ᱦᱩᱭᱩᱜ ᱠᱟᱱᱟ ᱚᱱᱞᱤ ᱯᱷᱚᱨ ᱮᱠᱡᱟᱢ᱾ ᱠᱷᱟᱹᱞᱤ ᱮᱠᱡᱟᱢ ᱦᱟᱸᱜ ᱢᱮᱱᱟᱜ ᱠᱟᱜᱼᱟ, ᱥᱤᱰᱩᱞ ᱥᱮᱴᱮᱨ ᱟᱠᱟᱱᱟ᱾ ᱟᱫᱚ ᱤᱧ ᱢᱟᱧ ᱦᱤᱲᱤᱧ ᱞᱮᱜᱼᱟ, ᱮᱰᱢᱤᱥᱚᱱ ᱞᱮᱱᱟᱹᱧ ᱠᱚᱞᱮᱡᱽ ᱨᱮ, ᱟᱫᱚ ᱦᱤᱲᱤᱧ ᱞᱮᱜ ᱟᱹᱧ᱾ ᱱᱚᱜᱼᱚᱭ ᱤᱭᱩᱴᱩᱵᱽ ᱨᱮᱜᱮ ᱦᱟᱸᱜ ᱠᱟᱹᱢᱤ ᱵᱟᱲᱟ ᱦᱩᱭᱩᱜ ᱠᱟᱱᱟ, ᱥᱩᱴᱤᱝ ᱠᱚ ᱦᱟᱱᱛᱮ ᱱᱟᱛᱮ ᱪᱟᱞᱟᱣ ᱦᱩᱭᱩᱜ ᱠᱟᱱᱟ, ᱯᱨᱳᱜᱨᱟᱢ ᱪᱟᱞᱟᱣ ᱦᱩᱭᱩᱜ ᱠᱟᱱᱟ, ᱥᱴᱮᱡᱽ ᱯᱨᱳᱜᱨᱟᱢ, ᱥᱩᱴᱤᱝ ᱪᱟᱞᱟᱣ ᱦᱩᱭᱩᱜ ᱠᱟᱱᱟ, ᱟᱞᱵᱟᱢ ᱥᱩᱴᱤᱝ ᱠᱚ, ᱚᱱᱟ ᱥᱟᱞᱟᱜ ᱛᱮ ᱟᱯᱱᱟᱨᱟᱜ ᱥᱩᱴᱤᱝ ᱠᱚ, ᱚᱱᱟ ᱥᱟᱞᱟᱜ ᱛᱮ ᱠᱚᱱᱴᱮᱱᱴ ᱠᱚ ᱵᱮᱱᱟᱣ ᱦᱩᱭᱩᱜ ᱠᱟᱱᱟ᱾ ᱛᱚ ᱱᱮᱜᱼᱮ ᱱᱤᱭᱟᱹ ᱠᱚ ᱠᱟᱹᱢᱤ ᱵᱷᱤᱛᱤᱨ ᱨᱮᱜᱮ ᱟᱫᱚ ᱮᱠᱡᱟᱢ ᱠᱟᱛᱷᱟ ᱠᱚᱫᱚᱧ ᱦᱤᱲᱤᱧ ᱠᱟᱜᱼᱟ᱾ ᱟᱫᱚ ᱛᱤᱥᱚᱜ ᱦᱩᱭᱩᱜᱼᱟ ᱚᱱᱟ ᱦᱚᱸ ᱤᱧ ᱦᱚᱸ ᱵᱟᱹᱧ ᱵᱟᱲᱟᱭᱟ᱾ ᱴᱟᱴᱠᱟ ᱡᱚᱠᱷᱚᱱ ᱠᱚᱞᱮᱡᱽ ᱯᱟᱥᱴᱟ ᱠᱷᱚᱱ ᱠᱚ ᱯᱷᱳᱱ ᱠᱮᱜᱼᱟ, ᱛᱚ ᱞᱟᱹᱭᱮᱫ ᱟᱠᱚ ᱮᱠᱡᱟᱢ ᱢᱮᱱᱟᱜ ᱠᱟᱜᱼᱟ 10 ᱛᱟᱹᱨᱤᱠᱷ ᱠᱷᱚᱱ 21 ᱛᱟᱹᱨᱤᱠᱷ, ᱥᱤᱰᱩᱞ ᱥᱮᱴᱮᱨ ᱦᱩᱭ ᱟᱠᱟᱱᱟ ᱡᱟᱱᱩᱣᱟᱨᱤ 10 ᱠᱷᱚᱱ 21 ᱛᱟᱹᱨᱤᱠᱷ, ᱢᱮᱱᱫᱚ 11 ᱫᱤᱱ᱾ ᱟᱫᱚ 11 ᱫᱤᱱ ᱨᱮᱱᱟᱜ ᱥᱤᱰᱩᱞ ᱠᱟᱱᱟ, ᱮᱠᱡᱟᱢ ᱫᱚ ᱦᱟᱸᱜ 5 ᱫᱤᱱ ᱦᱩᱭᱩᱜᱼᱟ᱾ ᱟᱫᱚ ᱜᱮᱯ ᱜᱮᱯ ᱠᱟᱛᱮ 10 ᱛᱟᱹᱨᱤᱠᱷ ᱢᱤᱫᱴᱟᱝ ᱦᱮᱱᱟᱜᱼᱟ, 21 ᱛᱟᱹᱨᱤᱠᱷ ᱢᱤᱫᱴᱟᱝ ᱦᱮᱱᱟᱜᱼᱟ, ᱚᱱᱟ ᱛᱟᱞᱟᱨᱮ ᱟᱨ ᱯᱮᱭᱟ ᱢᱮᱱᱟᱜ ᱠᱟᱜᱼᱟ᱾ ᱟᱫᱚ ᱤᱱᱟᱹ ᱛᱟᱞᱟᱨᱮ ᱢᱤᱫ ᱫᱤᱱ ᱵᱟᱨᱥᱤᱧ, ᱢᱤᱫ ᱫᱤᱱ ᱵᱟᱨᱥᱤᱧ ᱱᱚᱜᱼᱚᱭ ᱱᱚᱝᱠᱟ ᱪᱷᱩᱴᱤ ᱦᱚᱸ ᱢᱮᱱᱟᱜ ᱠᱟᱜᱼᱟ᱾ ᱟᱨ ᱮᱠᱡᱟᱢ ᱫᱚ ᱦᱟᱸᱜ ᱦᱩᱭᱩᱜᱼᱟ ᱠᱚᱴᱚᱠ ᱨᱮ, ᱠᱚᱴᱚᱠ ᱨᱮ᱾ ᱟᱨ ᱚᱱᱟ ᱥᱮᱱᱴᱚᱨ ᱨᱮᱱᱟᱜ ᱧᱩᱛᱩᱢ ᱫᱚ ᱦᱩᱭᱩᱜ ᱠᱟᱱᱟ ᱵᱷᱩᱵᱚᱱᱟᱱᱚᱱᱫᱚ ᱳᱨᱤᱥᱟ ᱥᱠᱩᱞ ᱚᱯᱷ ᱤᱧᱡᱤᱱᱤᱭᱟᱨᱤᱝ, ᱢᱟᱱᱮ ᱵᱚᱥ, ᱡᱟᱦᱟᱸ ᱵᱚᱥ ᱠᱚᱞᱮᱡᱽ, ᱜᱚᱵᱷᱢᱮᱱᱴ ᱠᱚᱞᱮᱡᱽ ᱢᱮᱱᱟᱜ ᱠᱟᱜᱼᱟ, ᱛᱚ ᱚᱱᱟ ᱜᱚᱵᱷᱢᱮᱱᱴ ᱠᱚᱞᱮᱡᱽ ᱨᱮᱜᱮ ᱦᱟᱸᱜ ᱮᱠᱡᱟᱢ ᱦᱩᱭᱩᱜᱼᱟ᱾ ᱟᱫᱚ ᱤᱧ ᱨᱮᱱ ᱢᱟ ᱪᱤᱞᱤ ᱦᱚᱸ ᱪᱤᱱᱦᱟᱹᱯ, ᱢᱟᱱᱮ ᱚᱱᱠᱟᱱ ᱠᱚ ᱵᱟᱹᱱᱩᱜ ᱠᱟᱜ ᱠᱚᱣᱟ ᱠᱚᱴᱚᱠ ᱥᱮᱫ ᱨᱮ᱾ ᱚᱠᱟᱨᱤᱧ ᱛᱟᱦᱮᱱᱟ, ᱚᱠᱟᱨᱤᱧ ᱵᱟᱥᱟᱜᱼᱟ, ᱚᱠᱟᱨᱮ ᱵᱟᱥᱟ ᱠᱟᱛᱮ ᱮᱠᱡᱟᱢᱤᱧ ᱮᱢᱟ, ᱪᱮᱫ ᱦᱚᱸ ᱵᱟᱝ ᱯᱞᱟᱱ ᱦᱩᱭ ᱟᱠᱟᱱᱟ᱾ ᱱᱤᱱᱟᱹᱜ ᱤᱧ ᱵᱟᱲᱟᱭᱟ ᱦᱟᱸᱜ, 10 ᱛᱟᱹᱨᱤᱠᱷ ᱠᱷᱚᱱ 21 ᱛᱟᱹᱨᱤᱠᱷ ᱦᱟᱸᱜ ᱢᱮᱱᱟᱜ ᱠᱟᱜᱼᱟ ᱮᱠᱡᱟᱢ᱾ ᱟᱫᱚ ᱪᱮᱫ ᱛᱤᱧ ᱪᱟᱞᱟᱜᱼᱟ, ᱮᱠᱡᱟᱢ ᱮᱢ ᱠᱟᱛᱮᱫ ᱚᱲᱟᱜ ᱛᱤᱧ ᱨᱩᱣᱟᱹᱲ, ᱱᱚᱸᱰᱮ ᱠᱷᱚᱱ ᱠᱚᱴᱚᱠ ᱛᱮ ᱦᱩᱭᱩᱜ ᱠᱟᱱᱟ 200 ᱠᱤᱞᱳᱢᱤᱴᱟᱨ ᱪᱮᱛᱟᱱ ᱨᱮ᱾ ᱪᱟᱞᱟᱜ ᱦᱤᱡᱩᱜ ᱥᱮᱴᱮᱨᱚᱜ ᱟᱢ ᱵᱟᱢ ᱥᱮᱴᱮᱨᱚᱜᱼᱟ, ᱦᱤᱡᱩᱜ ᱴᱨᱮᱱ ᱛᱮᱢ ᱪᱟᱞᱟᱜ ᱠᱟᱱᱟ, ᱴᱨᱮᱱ ᱡᱩᱫᱤ ᱵᱟᱹᱛᱤᱞᱚᱜᱼᱟ, ᱮᱠᱡᱟᱢ ᱵᱟᱢ ᱮᱢ ᱫᱟᱲᱮᱭᱟᱜᱼᱟ᱾ ᱚᱱᱟ ᱠᱷᱟᱹᱛᱤᱨ ᱚᱱᱠᱟ ᱦᱚᱸ ᱚᱥᱩᱵᱤᱫᱷᱟ ᱜᱤᱧ ᱵᱩᱡᱷᱟᱹᱣᱮᱫᱼᱟ᱾ ᱟᱨ ᱪᱟᱞᱟᱣ ᱠᱟᱛᱮᱫ ᱡᱩᱫᱤ ᱚᱸᱰᱮᱧ ᱛᱟᱦᱮᱱ ᱠᱟᱱᱟ, ᱚᱸᱰᱮ ᱪᱤᱱᱦᱟᱹᱯ ᱯᱮᱲᱟ ᱵᱚᱱᱫᱷᱩ ᱢᱟ ᱵᱟᱹᱱᱩᱜ ᱠᱚᱣᱟ, ᱟᱫᱚ ᱚᱱᱠᱟ ᱛᱟᱦᱮᱸ ᱠᱷᱟᱱ ᱫᱚ ᱟᱫᱚ ᱪᱮᱫ, ᱟᱫᱚ ᱚᱱᱟ ᱯᱞᱟᱴᱯᱷᱚᱨᱢ ᱠᱚᱨᱮ ᱜᱮ ᱜᱤᱛᱤᱡ ᱦᱩᱭᱩᱜᱼᱟ᱾ ᱟᱨ ᱵᱟᱠᱷᱟᱡ ᱚᱱᱟ ᱦᱚᱥᱯᱤᱴᱟᱞ ᱠᱚᱨᱮ, ᱡᱟᱦᱟᱸ ᱠᱚᱨᱮ ᱜᱮ ᱦᱟᱸᱜ ᱡᱮᱦᱩ ᱚᱱᱠᱟ ᱟᱸᱜᱟ ᱠᱟᱛᱮᱫ ᱦᱟᱸᱜ ᱧᱤᱫᱟᱹ ᱠᱚ ᱮᱠᱡᱟᱢ ᱦᱟᱸᱜ ᱮᱢ ᱦᱩᱭᱩᱜᱼᱟ᱾ ᱟᱨ ᱱᱚᱝᱠᱟ ᱦᱚᱸᱧ ᱵᱷᱟᱹᱵᱤᱭᱮᱫᱼᱟ, ᱵᱟᱠᱷᱟᱡ ᱠᱚᱞᱮᱡᱽ ᱥᱩᱨ ᱨᱮᱜᱮ ᱡᱟᱦᱟᱸ ᱨᱮ ᱥᱮᱱᱴᱟᱨ ᱢᱮᱱᱟᱜᱼᱟ, ᱵᱷᱩᱵᱚᱱᱟᱱᱚᱱᱫᱚ ᱥᱠᱩᱞ, ᱳᱨᱤᱥᱟ ᱥᱠᱩᱞ ᱚᱯᱷ ᱤᱧᱡᱤᱱᱤᱭᱟᱨᱤᱝ, ᱚᱱᱟ ᱠᱚᱞᱮᱡᱽ ᱥᱩᱨ ᱨᱮᱜᱮ ᱡᱟᱦᱟᱸ ᱨᱮᱜᱮ ᱢᱤᱫᱴᱟᱝ ᱦᱚᱥᱯᱤᱴᱟᱞ ᱠᱚ ᱢᱮᱱᱟᱜ ᱠᱷᱟᱱ, ᱚᱱᱟ ᱥᱩᱨ ᱨᱮᱜᱮ ᱜᱩᱲᱫᱟᱹᱣ ᱠᱚᱜ ᱢᱮ, ᱥᱮᱛᱟᱜᱚᱜᱼᱟ, ᱪᱟᱞᱟᱣ ᱠᱟᱛᱮᱫ ᱮᱠᱡᱟᱢ ᱮᱢ ᱢᱮ᱾ ᱛᱚ ᱚᱱᱮ ᱚᱱᱠᱟ ᱦᱟᱸᱜ, ᱚᱱᱟ ᱫᱚ ᱧᱮᱞ ᱦᱩᱭᱩᱜᱼᱟ ᱪᱮᱫ ᱪᱤᱠᱟᱹ ᱦᱩᱭᱩᱜᱼᱟ, ᱚᱱᱟ ᱨᱮᱱᱟᱜ ᱟᱯᱰᱮᱴ ᱢᱟ ᱦᱟᱸᱜ ᱤᱧ ᱵᱟᱲᱟᱭ ᱦᱚᱪᱚ ᱯᱮ ᱛᱟᱵᱚᱱᱟ᱾ ᱤᱧᱟᱹᱜ ᱥᱤᱪᱩᱭᱮᱥᱚᱱ ᱚᱠᱟ ᱞᱮᱠᱟ ᱪᱟᱞᱟᱜ ᱠᱟᱱᱟ, ᱤᱧ ᱮᱠᱡᱟᱢ ᱚᱠᱟ ᱞᱮᱠᱟᱧ ᱮᱢᱮᱜᱼᱟ, ᱚᱠᱟᱨᱤᱧ ᱵᱟᱥᱟᱜ ᱠᱟᱱᱟ, ᱚᱠᱟᱨᱤᱧ ᱜᱤᱛᱤᱡ ᱠᱟᱱᱟ, ᱪᱮᱫ ᱤᱧ ᱡᱚᱢᱮᱜᱼᱟ, ᱯᱞᱟᱴᱯᱷᱚᱨᱢ ᱨᱤᱧ ᱜᱤᱛᱤᱡ ᱠᱟᱱᱟ ᱥᱮ ᱦᱚᱥᱯᱤᱴᱟᱞ ᱨᱤᱧ ᱜᱤᱛᱤᱡ ᱠᱟᱱᱟ, ᱥᱮ ᱚᱱᱮ ᱡᱮ ᱟᱵᱚ ᱳᱰᱤᱥᱟ ᱨᱮ ᱢᱤᱫᱴᱟᱝ ᱟᱦᱟᱨ ᱠᱷᱟᱫᱽᱫᱚ ᱡᱳᱡᱚᱱᱟ ᱢᱮᱱᱟᱜ ᱫᱚ, ᱚᱱᱮ 5 ᱴᱟᱠᱟ ᱠᱟᱛᱮᱫ ᱠᱚ ᱮᱢᱚᱜ ᱫᱚ, ᱚᱱᱟ ᱡᱚᱢ ᱛᱤᱧ ᱛᱟᱦᱮᱱ ᱠᱟᱱᱟ ᱥᱮ ᱯᱟᱣᱨᱩᱴᱤ ᱡᱚᱢ ᱛᱤᱧ ᱛᱟᱦᱮᱱ ᱠᱟᱱᱟ, ᱚᱱᱟ ᱫᱚ ᱦᱟᱸᱜ ᱪᱮᱫ ᱦᱚᱸ ᱜᱮᱨᱮᱱᱴᱤ ᱵᱟᱹᱱᱩᱜ ᱠᱟᱜᱼᱟ᱾ ᱚᱱᱠᱟ ᱦᱚᱸ ᱦᱩᱭ ᱫᱟᱲᱮᱭᱟᱜᱼᱟ᱾ ᱤᱧ ᱫᱚ ᱟᱹᱰᱤ ᱟᱹᱰᱤ ᱮᱴᱟᱜ ᱨᱚᱠᱚᱢ ᱦᱚᱲ ᱠᱟᱹᱱᱟᱹᱧ, ᱨᱮᱸᱜᱮᱡ ᱠᱚᱛᱮ ᱦᱚᱸᱧ ᱛᱟᱦᱮᱱ ᱜᱮᱭᱟ ᱵᱟᱨᱥᱤᱧ ᱯᱮ ᱢᱟᱦᱟ, ᱫᱚᱨᱠᱟᱨ ᱯᱟᱲᱟᱜ ᱠᱷᱟᱱ ᱠᱷᱟᱹᱞᱤ 5 ᱴᱟᱠᱟ ᱵᱟᱞᱟ ᱵᱤᱥᱠᱩᱴ ᱯᱚᱠᱮᱴ ᱡᱚᱢ ᱠᱟᱛᱮᱫ ᱤᱧ ᱛᱟᱦᱮᱱᱟ, ᱫᱚᱨᱠᱟᱨ ᱯᱟᱲᱟᱜ ᱠᱷᱟᱱ ᱯᱟᱣᱨᱩᱴᱤ ᱡᱚᱢ ᱠᱟᱛᱮᱫ ᱦᱚᱸᱧ ᱛᱟᱦᱮᱱᱟ᱾ ᱚᱱᱠᱟᱧ ᱛᱟᱦᱮᱸ ᱟᱠᱟᱱᱟ, ᱵᱤᱪᱤᱛᱨᱚ ᱠᱟᱛᱷᱟ ᱫᱚ ᱵᱟᱝ ᱠᱟᱱᱟ᱾ ᱤᱧᱟᱹᱜ ᱞᱟᱭᱤᱯᱷ ᱨᱮ ᱱᱚᱝᱠᱟ ᱜᱷᱚᱴᱟᱣ ᱟᱠᱟᱱᱟ᱾ ᱟᱨ ᱛᱟᱲᱟᱢ ᱠᱚᱛᱮ ᱦᱚᱸ ᱟᱹᱰᱤᱜᱟᱱ ᱵᱷᱤᱰᱤᱭᱳ ᱠᱚᱨᱮᱧ ᱞᱟᱹᱭ ᱵᱟᱲᱟ ᱠᱟᱜᱼᱟ, ᱟᱹᱰᱤ ᱥᱟᱺᱜᱤᱧ ᱥᱟᱺᱜᱤᱧ ᱤᱧ ᱛᱟᱲᱟᱢ ᱠᱟᱜᱼᱟ, 30 ᱠᱤᱞᱳᱢᱤᱴᱟᱨ, 40 ᱠᱤᱞᱳᱢᱤᱴᱟᱨ ᱛᱟᱞᱟ ᱧᱤᱫᱟᱹ ᱦᱚᱸ ᱚᱱᱠᱟ ᱦᱚᱸᱧ ᱛᱟᱲᱟᱢ ᱵᱟᱲᱟ ᱠᱟᱜᱼᱟ, ᱥᱟᱭᱠᱮᱞ ᱠᱚ ᱵᱟᱝ ᱛᱟᱦᱮᱸ ᱚᱠᱛᱚ᱾ ᱛᱚ ᱡᱟᱦᱟᱸ ᱜᱚᱫ ᱟᱠᱟᱱ ᱜᱮ, ᱟᱫᱚ ᱦᱟᱸᱜ ᱢᱤᱫᱴᱟᱝ ᱮᱡᱩᱠᱮᱥᱚᱱ ᱟᱨ ᱠᱟᱹᱡ ᱦᱟᱭᱟᱨ ᱞᱮᱵᱮᱞ ᱮᱡᱩᱠᱮᱥᱚᱱ ᱦᱟᱛᱟᱣ ᱵᱟᱠᱷᱨᱟ ᱦᱟᱸᱜ ᱠᱳᱥᱤᱥ ᱪᱟᱹᱞᱩ ᱟᱠᱟᱱᱟ᱾ ᱟᱫᱚ ᱚᱱᱟ ᱨᱮᱱᱟᱜ ᱯᱷᱟᱥᱴ ᱤᱭᱟᱨ ᱮᱠᱡᱟᱢ ᱥᱮᱴᱮᱨ ᱟᱠᱟᱱᱟ, ᱚᱱᱟ ᱥᱤᱰᱩᱞ ᱠᱟᱹᱴᱤᱡ ᱤᱧ ᱫᱮᱠᱷᱟᱣ ᱟᱯᱮ ᱛᱟᱵᱚᱱᱟ, ᱟᱯᱮᱧ ᱵᱟᱰᱟᱭ ᱦᱚᱪᱚ ᱯᱮᱭᱟ ᱪᱮᱫ ᱠᱚ ᱥᱟᱵᱡᱮᱠᱴ ᱢᱮᱱᱟᱜᱼᱟ ᱟᱨ ᱛᱤᱥ ᱛᱤᱥ ᱢᱮᱱᱟᱜᱼᱟ᱾ ᱛᱚ ᱴᱷᱤᱠ ᱜᱮᱭᱟ, ᱚᱱᱟ ᱪᱮᱛᱟᱱ ᱨᱮ ᱠᱟᱹᱴᱤᱡ ᱱᱚᱡᱚᱨ ᱵᱚᱱ ᱯᱚᱠᱟᱣ ᱧᱚᱜ ᱞᱮᱜᱮ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱥᱤᱰᱩᱞ ᱦᱟᱸᱜ ᱯᱩᱨᱟᱹ ᱟᱯᱮᱭᱟᱜ ᱥᱟᱢᱱᱟ ᱨᱤᱧ ᱫᱚᱦᱚ ᱠᱟᱜᱼᱟ᱾ ᱛᱚ ᱱᱚᱜᱼᱚᱭ ᱱᱚᱰᱮ ᱡᱟᱦᱟᱸ ᱞᱮᱠᱟ ᱵᱚᱱ ᱧᱮᱞᱮᱜᱼᱟ, ᱯᱩᱭᱞᱩ ᱥᱟᱵᱡᱮᱠᱴ ᱞᱮᱠᱟᱛᱮ ᱱᱚᱰᱮ ᱢᱮᱱᱟᱜ ᱠᱟᱜᱼᱟ ᱠᱚᱢᱯᱩᱴᱮᱥᱚᱱᱟᱞ ᱢᱮᱛᱷᱚᱰᱥ ᱮᱱᱰ ᱴᱮᱠᱱᱤᱠᱥ᱾ ᱟᱨ ᱱᱚᱣᱟ ᱫᱚ ᱦᱟᱸᱜ ᱢᱮᱱᱟᱜ ᱠᱟᱜᱼᱟ 10 ᱛᱟᱹᱨᱤᱠᱷ ᱦᱤᱞᱳᱜ, ᱯᱷᱟᱥᱴ ᱥᱤᱴᱤᱝ ᱨᱮ᱾ ᱯᱷᱟᱥᱴ ᱥᱤᱴᱤᱝ ᱢᱮᱱᱫᱚ ᱥᱮᱛᱟᱜ ᱤᱱᱟᱹ 10 ᱵᱟᱡᱮ ᱠᱷᱚᱡ 1 ᱵᱟᱡᱮ ᱫᱷᱟᱹᱵᱤᱡ᱾ ᱟᱫᱚ ᱚᱱᱟ ᱦᱟᱸᱜ ᱯᱷᱟᱥᱴ ᱥᱤᱴᱤᱝ ᱨᱮ ᱮᱠᱡᱟᱢ ᱦᱩᱭᱩᱜᱼᱟ᱾ ᱮᱠᱡᱟᱢ ᱪᱟᱵᱟᱭᱮᱱ ᱯᱚᱨᱮ ᱦᱟᱸᱜ ᱚᱱᱛᱮ ᱨᱤᱧ ᱵᱟᱥᱟᱜᱼᱟ ᱥᱮᱧ ᱨᱩᱣᱟᱹᱲ ᱦᱤᱡᱩᱜᱼᱟ, ᱚᱱᱟ ᱦᱚᱸ ᱜᱮᱨᱮᱱᱴᱤ ᱵᱟᱹᱱᱩᱜ ᱠᱟᱜᱼᱟ᱾ ᱤᱱᱟᱹ ᱴᱟᱭᱤᱢ ᱨᱮᱢᱟ ᱵᱚᱥ ᱠᱚᱦᱚᱸ ᱵᱟᱭ ᱛᱟᱦᱮᱱᱟ, ᱟᱫᱚ ᱱᱟᱭᱤᱴ ᱵᱚᱥ ᱠᱚᱜᱮ ᱛᱟᱦᱮᱱᱟ ᱚᱲᱟᱜ ᱨᱩᱣᱟᱹᱲ ᱵᱟᱠᱷᱨᱟ᱾ ᱧᱮᱞ ᱦᱩᱭᱩᱜᱼᱟ ᱚᱱᱟ ᱫᱚ᱾ ᱛᱚ ᱯᱷᱟᱥᱴ ᱥᱟᱵᱡᱮᱠᱴ ᱞᱮᱠᱟᱛᱮ ᱱᱚᱣᱟ ᱢᱮᱱᱟᱜ ᱠᱟᱜᱼᱟ᱾ ᱥᱮᱠᱮᱱᱰ ᱥᱟᱵᱡᱮᱠᱴ ᱫᱚ ᱦᱩᱭᱩᱜ ᱠᱟᱱᱟ ᱤᱱᱴᱟᱨᱱᱮᱴ ᱚᱯᱷ ᱛᱷᱤᱝᱥ᱾ ᱟᱨ ᱱᱚᱣᱟ ᱫᱚ ᱦᱩᱭᱩᱜ ᱠᱟᱱᱟ 13 ᱛᱟᱹᱨᱤᱠᱷ, ᱱᱚᱣᱟ ᱦᱚᱸ ᱯᱷᱟᱥᱴ ᱥᱤᱴᱤᱝ ᱜᱮ᱾ ᱱᱚᱣᱟ ᱦᱚᱸ 10 ᱵᱟᱡᱮ ᱠᱷᱚᱡ 1 ᱵᱟᱡᱮ ᱫᱷᱟᱹᱵᱤᱡ ᱦᱩᱭᱩᱜᱼᱟ᱾ 10 ᱛᱟᱹᱨᱤᱠᱷ ᱯᱩᱭᱞᱩ ᱮᱠᱡᱟᱢ, 11 ᱟᱨ 12 ᱛᱟᱹᱨᱤᱠᱷ ᱫᱚ ᱦᱟᱸᱜ ᱪᱷᱩᱴᱤ ᱜᱮᱭᱟ, ᱵᱟᱨᱥᱤᱧ ᱪᱷᱩᱴᱤ ᱢᱮᱱᱟᱜᱼᱟ᱾ ᱟᱨ 13 ᱛᱟᱹᱨᱤᱠᱷ ᱢᱮᱱᱫᱚ ᱪᱟᱹᱣᱰᱤ ᱦᱤᱞᱳᱜ ᱤᱧᱟᱹᱜ ᱮᱠᱡᱟᱢ ᱯᱟᱲᱟᱣᱮᱱᱟ ᱤᱱᱴᱟᱨᱱᱮᱴ ᱚᱯᱷ ᱛᱷᱤᱝᱥ᱾ ᱢᱟᱱᱮ ᱪᱟᱹᱣᱰᱤ ᱫᱚ ᱦᱟᱸᱜ ᱵᱟᱹᱧ ᱢᱟᱱᱟᱣ ᱫᱟᱲᱮᱭᱟᱜᱼᱟ, ᱪᱟᱹᱣᱰᱤ ᱦᱤᱞᱳᱜ ᱫᱚ ᱠᱚᱴᱚᱠ ᱨᱤᱧ ᱛᱟᱦᱮᱱᱟ᱾ ᱵᱚᱥ ᱠᱚᱞᱮᱡᱽ ᱨᱮ ᱦᱟᱸᱜ ᱮᱠᱡᱟᱢᱤᱧ ᱮᱢᱟ, ᱤᱱᱟᱹ ᱯᱚᱨᱮ ᱤᱱ ᱦᱤᱞᱳᱜ ᱦᱟᱸᱜ ᱦᱩᱭ ᱫᱟᱲᱮᱭᱟᱜᱼᱟ ᱚᱲᱟᱜ ᱛᱤᱧ ᱨᱤᱴᱟᱨᱱᱟ, ᱪᱮᱫᱟᱜ ᱥᱮ ᱫᱚᱥᱟᱨ ᱥᱟᱠᱨᱟᱛ ᱢᱮᱱᱟᱜ ᱠᱟᱜᱼᱟ᱾ 14, 15 ᱵᱟᱨᱥᱤᱧ ᱫᱚ ᱦᱟᱸᱜ ᱪᱷᱩᱴᱤ ᱢᱮᱱᱟᱜ ᱠᱟᱜᱼᱟ᱾ ᱵᱟᱨᱥᱤᱧ ᱪᱷᱩᱴᱤ ᱯᱚᱨᱮ ᱟᱨᱦᱚᱸ 3 ᱱᱚᱢᱵᱚᱨ ᱥᱟᱵᱡᱮᱠᱴ ᱱᱚᱰᱮ ᱦᱟᱸᱜ ᱥᱮᱴᱮᱨᱚᱜ ᱠᱟᱱᱟ, ᱮᱰᱵᱷᱟᱱᱥᱰ ᱦᱤᱴ ᱴᱨᱟᱱᱥᱯᱷᱟᱨ᱾ ᱟᱨ ᱱᱚᱣᱟ ᱦᱚᱸ ᱯᱷᱟᱥᱴ ᱥᱤᱴᱤᱝ ᱢᱮᱱᱟᱜ ᱠᱟᱜᱼᱟ 10 ᱵᱟᱡᱮ ᱠᱷᱚᱡ 1 ᱵᱟᱡᱮ᱾ 14 ᱟᱨ 15 ᱛᱟᱹᱨᱤᱠᱷ ᱫᱚ ᱪᱷᱩᱴᱤ ᱜᱮᱭᱟ, ᱥᱟᱠᱨᱟᱛ ᱫᱚ ᱦᱟᱸᱜ, ᱥᱟᱠᱨᱟᱛ ᱟᱞᱮ ᱥᱮᱫ ᱫᱚ 14 ᱛᱟᱹᱨᱤᱠᱷ, 15 ᱛᱟᱹᱨᱤᱠᱷ ᱫᱚ ᱜᱟᱹᱲᱤ ᱟᱥᱮᱱ, ᱵᱟᱨᱥᱤᱧ ᱪᱷᱩᱴᱤ, ᱟᱨᱦᱚᱸ 16 ᱛᱟᱹᱨᱤᱠᱷ ᱠᱷᱟᱱ ᱜᱮ ᱮᱠᱡᱟᱢ᱾ ᱢᱮᱱᱫᱚ ᱥᱟᱠᱨᱟᱛ ᱦᱚᱸ ᱦᱟᱸᱜ ᱵᱷᱟᱹᱜᱤ ᱴᱷᱤᱠ ᱵᱟᱹᱧ ᱢᱟᱱᱟᱣ ᱫᱟᱲᱮᱭᱟᱜᱼᱟ᱾ ᱡᱩᱫᱤ ᱦᱟᱸᱜ ᱚᱲᱟᱜ ᱤᱧ ᱨᱤᱴᱟᱨᱱ ᱦᱮᱡ ᱮᱱᱟ ᱴᱨᱮᱱ ᱛᱮ ᱵᱟᱠᱷᱟᱡ ᱵᱚᱥ ᱛᱮ, ᱛᱚᱵᱮ ᱢᱟ ᱦᱟᱸᱜ ᱥᱟᱠᱨᱟᱛ ᱤᱧ ᱡᱚᱢ ᱧᱟᱢ ᱠᱮᱜᱼᱟ᱾ ᱟᱨ ᱡᱩᱫᱤ ᱦᱟᱸᱜ ᱚᱱᱛᱮ ᱨᱮ ᱡᱟᱦᱟᱸ ᱨᱮᱜᱮ ᱯᱞᱟᱴᱯᱷᱚᱨᱢ ᱠᱚᱨᱮᱧ ᱜᱤᱛᱤᱡ ᱮᱱᱟ ᱟᱨ ᱦᱚᱥᱯᱤᱴᱟᱞ ᱠᱚᱨᱮ ᱚᱠᱟ ᱠᱚᱨᱮ ᱡᱩᱫᱤᱧ ᱜᱩᱲᱫᱟᱹᱭᱮᱱᱟ, ᱛᱚᱵᱮ ᱢᱟ ᱦᱟᱸᱜ ᱟᱨ ᱵᱟᱹᱧ ᱡᱚᱢ ᱫᱟᱲᱮᱭᱟᱜᱼᱟ, ᱢᱟᱱᱮ ᱥᱟᱠᱨᱟᱛ ᱫᱚ ᱦᱟᱸᱜ ᱵᱟᱹᱧ ᱡᱚᱢ ᱫᱟᱲᱮᱭᱟᱜᱼᱟ, ᱚᱱᱛᱮ ᱨᱮᱜᱮᱧ ᱛᱟᱦᱮᱱᱟ᱾ 16 ᱛᱟᱹᱨᱤᱠᱷ ᱟᱨᱦᱚᱸ ᱮᱠᱡᱟᱢ ᱢᱮᱱᱟᱜ ᱠᱟᱜᱼᱟ᱾ 16 ᱛᱟᱹᱨᱤᱠᱷ ᱱᱚᱜᱼᱚ ᱱᱚᱝᱠᱟ ᱵᱚᱱ ᱧᱮᱞ ᱠᱮᱜᱼᱟ᱾ ᱤᱱᱟᱹ ᱯᱚᱨᱮ 4 ᱱᱚᱢᱵᱚᱨ ᱥᱟᱵᱡᱮᱠᱴ ᱢᱤᱫᱴᱟᱝ ᱦᱟᱸᱜ ᱢᱮᱱᱟᱜ ᱠᱟᱜᱼᱟ, ᱱᱚᱰᱮ ᱵᱚᱱ ᱧᱮᱞ ᱫᱟᱲᱮᱭᱟᱜ ᱠᱟᱱᱟ ᱮᱰᱵᱷᱟᱱᱥᱰ ᱢᱮᱠᱟᱱᱤᱠᱥ ᱚᱯᱷ ᱥᱚᱞᱤᱰ᱾ ᱱᱚᱣᱟ ᱫᱚ ᱦᱩᱭᱩᱜ ᱠᱟᱱᱟ 18 ᱛᱟᱹᱨᱤᱠᱷ ᱦᱤᱞᱳᱜ᱾ 16 ᱛᱟᱹᱨᱤᱠᱷ ᱮᱠᱡᱟᱢ ᱯᱚᱨᱮ 17 ᱛᱟᱹᱨᱤᱠᱷ ᱫᱚ ᱦᱟᱸᱜ ᱜᱮᱯ ᱜᱮᱭᱟ, ᱢᱤᱫ ᱫᱤᱱ ᱜᱮ ᱦᱟᱸᱜ ᱪᱷᱩᱴᱤ᱾ 18 ᱛᱟᱹᱨᱤᱠᱷ ᱩᱛᱟᱹᱨ ᱮᱠᱡᱟᱢ ᱢᱮᱱᱟᱜᱼᱟ᱾ 18 ᱛᱟᱹᱨᱤᱠᱷ ᱚᱱᱠᱟ ᱜᱮ ᱥᱮᱛᱟᱜ ᱵᱮᱲᱟ ᱯᱷᱟᱥᱴ ᱥᱤᱴᱤᱝ 10 ᱵᱟᱡᱮ ᱠᱷᱚᱡ 1 ᱵᱟᱡᱮ᱾ ᱟᱨ ᱤᱱᱟᱹ ᱯᱚᱨᱮ ᱦᱟᱸᱜ ᱵᱟᱨᱥᱤᱧ ᱤᱱᱟᱹ ᱯᱚᱨᱮ ᱪᱷᱩᱴᱤ ᱢᱮᱱᱟᱜᱼᱟ, 19 ᱛᱟᱹᱨᱤᱠᱷ ᱟᱨ 20 ᱛᱟᱹᱨᱤᱠᱷ, 20 ᱛᱟᱹᱨᱤᱠᱷ ᱦᱟᱸᱜ᱾ ᱵᱟᱨᱥᱤᱧ ᱪᱷᱩᱴᱤ ᱢᱮᱱᱟᱜᱼᱟ᱾ ᱤᱱᱟᱹ ᱯᱚᱨᱮ ᱞᱟᱥᱴ ᱮᱠᱡᱟᱢ 21 ᱛᱟᱹᱨᱤᱠᱷ ᱦᱤᱞᱳᱜ ᱢᱮᱱᱟᱜ ᱠᱟᱜᱼᱟ᱾ ᱚᱱᱟ ᱫᱚ ᱦᱟᱸᱜ ᱢᱩᱪᱟᱹᱫ ᱮᱠᱡᱟᱢ᱾ ᱟᱨ ᱚᱱᱟ ᱢᱩᱪᱟᱹᱫ ᱥᱟᱵᱡᱮᱠᱴ ᱨᱮᱱᱟᱜ ᱧᱩᱛᱩᱢ ᱫᱚ ᱦᱩᱭᱩᱜ ᱠᱟᱱᱟ ᱯᱨᱚᱰᱟᱠᱥᱚᱱ ᱴᱮᱠᱱᱳᱞᱚᱡᱤ᱾ ᱛᱚ ᱱᱚᱣᱟ ᱠᱚᱫᱚ ᱢᱟᱲᱟᱝ ᱠᱷᱚᱱ ᱦᱚᱸᱞᱮ ᱯᱟᱲᱦᱟᱣ ᱟᱠᱟᱱ ᱜᱮᱭᱟ, ᱰᱤᱯᱞᱳᱢᱟ ᱡᱚᱠᱷᱟᱜ ᱦᱚᱸᱞᱮ ᱯᱟᱲᱦᱟᱣ ᱟᱠᱟᱱᱟ, ᱵᱤᱴᱮᱠ ᱡᱚᱠᱷᱟᱜ ᱦᱚᱸᱞᱮ ᱯᱟᱲᱦᱟᱣ ᱵᱟᱲᱟ ᱟᱠᱟᱱ ᱜᱮᱭᱟ᱾ ᱟᱫᱚ ᱱᱚᱣᱟ ᱠᱚᱨᱮ ᱫᱚ ᱪᱮᱫ, ᱮᱢᱴᱮᱠ ᱡᱚᱠᱷᱟᱜ ᱫᱚ ᱠᱟᱹᱴᱤᱡ ᱟᱰᱵᱷᱟᱱᱥ ᱧᱚᱜ, ᱱᱚᱣᱟ ᱠᱚᱨᱮᱱᱟᱜ ᱥᱟᱵᱡᱮᱠᱴ ᱜᱮ ᱠᱟᱹᱴᱤᱡ ᱟᱰᱵᱷᱟᱱᱥ ᱧᱚᱜ ᱛᱟᱦᱮᱱᱟ ᱟᱨ ᱠᱟᱹᱴᱤᱡ ᱠᱨᱤᱴᱤᱠᱟᱞ ᱫᱷᱟᱨᱟ ᱛᱟᱦᱮᱱᱟ᱾ ᱟᱫᱚ ᱦᱟᱸᱜ ᱚᱠᱟ ᱞᱮᱠᱟ ᱮᱠᱡᱟᱢᱤᱧ ᱚᱞᱮᱜᱼᱟ ᱵᱟᱹᱧ ᱚᱞᱮᱜᱼᱟ, ᱚᱱᱟ ᱠᱚ ᱢᱟ ᱦᱟᱸᱜ ᱡᱷᱚᱛᱚᱧ ᱵᱟᱲᱟᱭ ᱦᱚᱪᱚ ᱯᱮᱭᱟ᱾ ᱟᱨ ᱨᱮᱡᱟᱞᱴ ᱚᱰᱚᱠᱮᱱ ᱯᱚᱨᱮ ᱵᱮᱠᱚᱜ ᱠᱟᱱ ᱛᱤᱧᱟᱹ ᱥᱮ ᱵᱟᱝ ᱵᱮᱠᱚᱜ ᱠᱟᱱ ᱛᱤᱧᱟᱹ, ᱚᱱᱟ ᱦᱚᱸᱧ ᱵᱟᱲᱟᱭ ᱦᱚᱪᱚ ᱯᱮ ᱛᱟᱵᱚᱱᱟ᱾ ᱡᱷᱚᱛᱚ ᱨᱚᱠᱚᱢ ᱟᱯᱰᱮᱴ ᱡᱷᱚᱛᱚᱱᱟᱜ ᱜᱤᱧ ᱥᱮᱭᱟᱨᱮᱫ, ᱢᱟᱱᱮ ᱱᱚᱣᱟ ᱠᱚ ᱦᱟᱸᱜ ᱤᱧ ᱥᱮᱭᱟᱨᱟ, ᱪᱮᱫ ᱦᱚᱸ ᱮᱴᱠᱮᱴᱚᱬᱮ ᱫᱚ ᱵᱟᱹᱱᱩᱜᱼᱟ᱾ ᱟᱨ ᱚᱱᱠᱟ ᱢᱟ ᱦᱟᱸᱜ ᱯᱟᱲᱦᱟᱣ ᱠᱚᱢᱟ ᱵᱟᱹᱧ ᱯᱟᱲᱦᱟᱣ ᱟᱠᱟᱱᱟ᱾ ᱟᱫᱚ ᱦᱟᱸᱜ ᱱᱚᱜᱼᱚᱭ ᱥᱮᱴᱮᱨ, ᱤᱧᱟᱹᱜ ᱢᱤᱫᱴᱟᱝ ᱥᱤᱥᱴᱮᱢ ᱢᱮᱱᱟᱜ ᱠᱟᱜᱼᱟ, ᱮᱠᱡᱟᱢ ᱥᱮᱴᱮᱨᱚᱜᱼᱟ ᱡᱟᱦᱟᱸ ᱛᱤᱱᱟᱹᱜ ᱩᱱᱟᱹᱜ ᱤᱧ ᱥᱤᱨᱤᱭᱟᱥ ᱤᱫᱤᱜᱼᱟ᱾ ᱟᱫᱚ ᱮᱠᱡᱟᱢ ᱡᱟᱦᱟᱸ ᱛᱤᱥ ᱛᱟᱦᱮᱱᱟ, ᱤᱱᱟᱹ ᱢᱟᱲᱟᱝ ᱦᱤᱞᱳᱜ ᱧᱤᱫᱟᱹ ᱫᱚ ᱟᱫᱚ ᱵᱟᱹᱧ ᱡᱟᱹᱯᱤᱫᱟ᱾ ᱮᱱ ᱦᱤᱞᱳᱜ ᱫᱚ ᱯᱩᱨᱟᱹ ᱩᱭᱩᱝ ᱵᱟᱲᱟ ᱨᱮᱜᱤᱧ ᱛᱟᱦᱮᱱᱟ, ᱪᱮᱫ ᱠᱚ ᱚᱠᱟ ᱞᱮᱠᱟᱧ ᱚᱞᱟ, ᱪᱮᱫ ᱞᱮᱠᱟ ᱤᱧᱟᱹᱜ ᱯᱞᱟᱱ ᱛᱟᱦᱮᱱᱟ᱾ ᱛᱚ ᱱᱚᱜᱼᱚᱭ ᱱᱚᱝᱠᱟ᱾ ᱟᱫᱚ ᱱᱚᱜᱼᱚ ᱱᱚᱣᱟ ᱮᱠᱡᱟᱢ ᱦᱟᱸᱜ ᱡᱟᱦᱟᱸ ᱞᱮᱠᱟ ᱢᱮᱱᱟᱜᱼᱟ 10 ᱛᱟᱹᱨᱤᱠᱷ ᱠᱷᱚᱱ 21 ᱛᱟᱹᱨᱤᱠᱷ, ᱟᱫᱚ ᱚᱱᱟ ᱵᱷᱤᱛᱤᱨ ᱨᱮᱜᱮ ᱦᱟᱸᱜ ᱤᱭᱩᱴᱩᱵᱽ ᱨᱮ ᱚᱠᱟ ᱞᱮᱠᱟ ᱠᱚᱱᱴᱮᱱᱴ ᱠᱚᱧ ᱟᱲᱟᱜᱮᱜᱼᱟ, ᱵᱟᱹᱧ ᱟᱲᱟᱜ ᱫᱟᱲᱮᱭᱟᱜ ᱠᱟᱱᱟ ᱥᱮᱧ ᱟᱲᱟᱜ ᱫᱟᱲᱮᱭᱟᱜ ᱠᱟᱱᱟ, ᱚᱱᱟ ᱤᱧ ᱢᱟ ᱦᱟᱸᱜ ᱤᱧ ᱯᱩᱨᱟᱹᱧ ᱪᱮᱥᱴᱟᱭᱟ ᱟᱲᱟᱜ ᱵᱟᱠᱷᱨᱟ᱾ ᱟᱨ ᱠᱚᱢᱮᱰᱤ ᱠᱚ ᱦᱟᱸᱜ ᱛᱤᱱᱟᱹᱜ ᱤᱧ ᱥᱩᱴᱤᱝ ᱫᱟᱲᱮᱭᱟᱜ ᱠᱟᱱᱟ ᱥᱮ ᱵᱟᱝᱟ, ᱟᱨ ᱡᱟᱦᱟᱸ ᱠᱚᱜᱮ ᱦᱟᱸᱜ ᱥᱩᱴᱤᱝᱟᱜ ᱠᱤᱪᱷᱩ ᱢᱮᱱᱟᱜ ᱠᱟᱜ, ᱚᱱᱟ ᱠᱚ ᱦᱟᱸᱜ ᱮᱰᱤᱴ ᱴᱟᱭᱤᱢ ᱠᱚᱧ ᱧᱟᱢ ᱠᱷᱟᱱ ᱢᱟ ᱦᱟᱸᱜ ᱮᱰᱤᱴ ᱠᱟᱛᱮ ᱤᱧ ᱟᱲᱟᱜᱟ, ᱥᱴᱚᱠ ᱠᱤᱪᱷᱩ ᱢᱮᱱᱟᱜ ᱠᱟᱜᱼᱟ᱾ ᱛᱚ ᱱᱚᱜᱼᱚ ᱱᱚᱝᱠᱟ ᱠᱟᱛᱷᱟ᱾ ᱟᱫᱚ ᱱᱚᱣᱟ ᱠᱟᱛᱷᱟ ᱜᱮ ᱠᱟᱹᱴᱤᱡ ᱥᱮᱭᱟᱨ ᱥᱟᱱᱟ ᱠᱤᱫᱤᱧᱟ, ᱚᱱᱟ ᱠᱷᱟᱹᱛᱤᱨ ᱤᱧ ᱥᱮᱭᱟᱨᱮᱫ ᱯᱮ ᱛᱟᱵᱚᱱᱟ᱾ ᱟᱫᱚ ᱫᱩᱠ ᱦᱚᱸ ᱵᱩᱡᱷᱟᱹᱜ ᱠᱟᱱᱟ, ᱥᱟᱠᱨᱟᱛ ᱞᱮᱠᱟ ᱫᱤᱱ ᱨᱮ ᱮᱠᱡᱟᱢ ᱠᱚ ᱥᱤᱰᱩᱞ ᱠᱮᱜᱼᱟ, ᱱᱩᱠᱩ ᱪᱮᱫ ᱮᱢ ᱢᱮᱛᱟ ᱠᱚᱣᱟ? ᱥᱟᱠᱨᱟᱛ ᱫᱚ ᱯᱚᱞᱚᱢ ᱦᱚᱪᱚᱣᱟᱜ ᱯᱮ ᱵᱟᱠᱷᱟᱡ, 10 ᱫᱤᱱ ᱨᱮᱱᱟᱜ ᱵᱮᱯᱟᱨ ᱠᱟᱱᱟ᱾ 21 ᱛᱟᱹᱨᱤᱠᱷ ᱚᱱᱛᱮ 16-17 ᱛᱟᱹᱨᱤᱠᱷ ᱠᱷᱚᱱ ᱦᱟᱱᱛᱮ ᱮᱠᱡᱟᱢ ᱫᱚᱦᱚᱭ ᱯᱮ ᱥᱮ᱾ ᱱᱩᱠᱩ ᱠᱚ ᱫᱚᱦᱚ ᱠᱮᱜᱼᱟ 10 ᱛᱟᱹᱨᱤᱠᱷ ᱠᱷᱚᱱ᱾ ᱯᱩᱨᱟᱹ ᱤᱧ ᱢᱩᱥᱠᱤᱞ ᱪᱟᱵᱟ, ᱤᱧ ᱡᱮ ᱱᱩᱱᱟᱹᱜ ᱨᱩᱥᱤᱠᱟ ᱦᱚᱲ, ᱢᱟᱱᱮ 14 ᱛᱟᱹᱨᱤᱠᱷ ᱥᱟᱠᱨᱟᱛ ᱫᱚᱥᱟᱨ ᱯᱩᱨᱟᱹ ᱜᱟᱹᱲᱤ ᱟᱥᱮᱱ, ᱵᱩᱰᱷᱤ ᱜᱟᱹᱲᱤ ᱟᱥᱮᱱ ᱦᱩᱭᱩᱜᱼᱟ, ᱚᱱᱟ ᱠᱩᱲᱤ ᱜᱮᱴᱚᱯ ᱠᱟᱛᱮᱫ, ᱢᱟᱱᱮ ᱟᱹᱛᱩ ᱴᱚᱞᱟ ᱨᱮ ᱱᱚᱜᱼᱚᱭ ᱡᱮ ᱤᱧ ᱵᱟᱹᱧ ᱛᱟᱦᱮᱱ ᱠᱷᱟᱱ ᱟᱹᱛᱩ ᱨᱮᱱ ᱠᱚᱲᱟ ᱯᱩᱨᱟᱹ ᱠᱚ ᱰᱮᱢᱮᱡᱽ ᱩᱛᱟᱹᱨᱚᱜᱼᱟ, ᱵᱟᱠᱚ ᱟᱥᱮᱱ ᱠᱚᱣᱟ᱾ ᱡᱟᱦᱟᱸᱧ ᱴᱷᱤᱠᱟᱹᱭᱮᱫᱼᱟ, ᱤᱧ ᱡᱩᱫᱤ ᱦᱟᱸᱜ ᱵᱟᱹᱧ ᱛᱟᱦᱮᱱᱟ ᱥᱟᱠᱨᱟᱛ ᱨᱮ, ᱛᱚᱵᱮ ᱫᱚ ᱦᱟᱸᱜ ᱱᱩᱠᱩ ᱟᱞᱮᱨᱮᱱ ᱠᱚᱲᱟ ᱦᱚᱸ ᱵᱟᱠᱚ ᱟᱥᱮᱱ ᱠᱚᱣᱟ᱾ ᱤᱧ ᱜᱮ ᱦᱟᱸᱜ ᱦᱮᱰ ᱚᱯᱷ the department ᱤᱧ ᱛᱟᱦᱮᱸ ᱠᱟᱱᱟ, HOD ᱞᱮᱠᱟᱛᱤᱧ ᱠᱟᱹᱢᱤᱭᱮᱫ ᱛᱟᱦᱮᱸᱫ ᱟᱞᱮ ᱟᱹᱛᱩ ᱨᱮ, ᱟᱵᱚ ᱜᱟᱹᱲᱤ ᱟᱥᱮᱱ ᱠᱚᱨᱮ ᱫᱚ᱾ ᱟᱫᱚ ᱠᱚᱲᱟ ᱠᱚ ᱦᱟᱸᱜ ᱵᱟᱠᱚ ᱢᱚᱱᱮ ᱜᱚᱫᱟ, ᱚᱱᱠᱟᱧ ᱵᱩᱡᱷᱟᱹᱣᱮᱫᱼᱟ᱾ ᱡᱟᱦᱟᱸ ᱜᱚᱫ ᱟᱠᱟᱱ ᱜᱮ, ᱟᱫᱚ ᱦᱟᱸᱜ ᱮᱠᱡᱟᱢ ᱢᱮᱱᱟᱜ ᱠᱟᱜᱼᱟ, ᱟᱫᱚ ᱮᱠᱡᱟᱢ ᱦᱚᱸᱛᱚ ᱮᱢ ᱦᱩᱭᱩᱜ ᱜᱮᱭᱟ ᱦᱟᱸᱜ᱾ ᱛᱚ ᱱᱚᱜᱼᱚ ᱱᱚᱝᱠᱟ ᱠᱟᱛᱷᱟ᱾ ᱟᱫᱚ ᱫᱩᱠ ᱫᱷᱟᱨᱟ ᱦᱚᱸ ᱵᱩᱡᱷᱟᱹᱜ ᱠᱟᱱᱟ, ᱥᱟᱠᱨᱟᱛ ᱞᱮᱠᱟ ᱫᱤᱱ ᱨᱮ ᱥᱤᱰᱩᱞ ᱠᱚ ᱡᱩᱛ ᱠᱮᱜᱼᱟ᱾ ᱟᱨ ᱚᱱᱟ 10 ᱫᱤᱱ ᱨᱮᱱᱟᱜ ᱜᱮ ᱦᱟᱸᱜ ᱤᱧ ᱩᱭᱦᱟᱹᱨᱚᱜ ᱠᱟᱱᱟ, ᱤᱭᱩᱴᱩᱵᱽ ᱨᱮ ᱚᱠᱟ ᱞᱮᱠᱟ ᱠᱚᱱᱴᱮᱱᱴ ᱠᱚᱧ ᱟᱲᱟᱜ ᱫᱟᱲᱮᱭᱟᱜᱼᱟ, ᱵᱟᱹᱧ ᱟᱲᱟᱜ ᱫᱟᱲᱮᱭᱟᱜᱼᱟ᱾ ᱟᱫᱚ ᱱᱚᱣᱟ ᱜᱮ ᱢᱟᱲᱟᱝ ᱨᱤᱧ ᱥᱮᱭᱟᱨᱟᱜ ᱯᱮ ᱛᱟᱵᱚᱱᱟ᱾ ᱟᱫᱚ ᱟᱞᱚᱯᱮ ᱠᱚᱱᱯᱷᱤᱭᱩᱡᱚᱜᱼᱟ, ᱟᱞᱚᱯᱮ ᱰᱟᱣᱩᱴᱮᱜᱼᱟ ᱡᱮ ᱱᱩᱭ ᱡᱩᱫᱤ ᱟᱵᱥᱮᱱᱴ ᱮᱱᱟᱭ ᱢᱤᱫ ᱫᱤᱱ ᱵᱟᱨᱥᱤᱧ, ᱚᱠᱟᱭᱮᱱᱟᱭ, ᱪᱮᱫ ᱮ ᱪᱤᱠᱟᱹᱭᱮᱱᱟᱭ, ᱚᱱᱠᱟ ᱠᱟᱛᱷᱟ ᱫᱚ ᱵᱟᱝ᱾ ᱢᱤᱱᱟᱹᱧ ᱜᱮᱭᱟ, ᱳᱠᱮ ᱜᱤᱭᱟᱹᱧ, ᱵᱤᱱᱫᱟᱥ, ᱪᱮᱫ ᱦᱚᱸ ᱮᱴᱠᱮᱴᱚᱬᱮ ᱵᱟᱹᱱᱩᱜ ᱠᱟᱜᱼᱟ᱾ ᱠᱟᱛᱷᱟ ᱫᱚ ᱦᱩᱭᱩᱜ ᱠᱟᱱᱟ, ᱚᱱᱮ ᱚᱱᱟ ᱵᱤᱡᱤ, ᱱᱟᱥᱮᱱᱟᱜ ᱦᱟᱸᱜ ᱮᱠᱡᱟᱢ ᱠᱷᱟᱹᱛᱤᱨ ᱤᱧ ᱵᱤᱡᱤ ᱧᱚᱜᱚᱜᱼᱟ᱾ ᱱᱤᱭᱟᱹ ᱠᱟᱛᱷᱟ ᱜᱮ ᱛᱟᱵᱚᱱ, ᱴᱷᱤᱠ ᱜᱮᱭᱟ᱾ ᱛᱚ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾